ᱟᱯᱮ ᱟᱹᱛᱩ ᱦᱤᱡᱩᱜ ᱪᱟᱞᱟᱜ ᱫᱟᱜ ᱞᱩ ᱦᱚᱨ ᱨᱮ᱾ ᱟᱢᱟᱜ ᱞᱮᱜᱮᱢ ᱰᱟᱸᱰᱟ ᱠᱩᱸᱠᱟᱹᱞ ᱠᱟᱸᱰᱟ ᱫᱟᱜ ᱧᱮᱞᱛᱮ ᱤᱧ ᱢᱟ ᱛᱮᱛᱟᱝ ᱠᱤᱫᱤᱧ᱾ ᱟᱢᱟᱜ ᱞᱮᱜᱮᱢ ᱰᱟᱸᱰᱟ ᱠᱩᱸᱠᱟᱹᱞ ᱠᱟᱸᱰᱟ ᱫᱟᱜ ᱧᱮᱞᱛᱮ ᱤᱧ ᱢᱟ ᱛᱮᱛᱟᱝ ᱠᱤᱫᱤᱧ᱾ ᱟᱞᱮ ᱟᱹᱛᱩ ᱦᱤᱡᱩᱜ ᱪᱟᱞᱟᱜ ᱫᱟᱜ ᱞᱩ ᱦᱚᱨ ᱨᱮ, ᱟᱞᱮ ᱟᱹᱛᱩ ᱦᱤᱡᱩᱜ ᱪᱟᱞᱟᱜ ᱫᱟᱜ ᱞᱩ ᱦᱚᱨ ᱨᱮ, ᱤᱧᱟᱜ ᱞᱮᱜᱮᱢ ᱰᱟᱸᱰᱟ ᱠᱩᱸᱠᱟᱹᱞ ᱠᱟᱸᱰᱟ ᱫᱟᱜ ᱧᱮᱞᱛᱮ ᱤᱧ ᱢᱟ ᱛᱚ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱜᱟᱛᱮ ᱠᱚ, ᱡᱟᱦᱟᱸ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱢᱚᱡᱽ ᱜᱮ ᱟᱹᱭᱠᱟᱹᱣ ᱮᱱᱟ, ᱟᱨ ᱵᱟᱲᱟᱭ ᱜᱮᱭᱟᱵᱚᱱ ᱞᱟᱦᱟ ᱫᱚᱢ ᱵᱷᱤᱰᱤᱭᱳ ᱵᱚᱱ ᱧᱮᱞ ᱮᱫᱟ, ᱡᱟᱦᱟᱸ ᱫᱚ ᱠᱩᱝᱠᱟᱹᱞ ᱠᱟᱸᱰᱟ᱾ ᱛᱚ ᱯᱷᱟᱭᱱᱟᱞᱤ ᱟᱹᱰᱤ ᱫᱤᱱ ᱵᱟᱫ ᱨᱮ ᱥᱮ ᱟᱹᱰᱤ ᱵᱚᱪᱷᱚᱨ ᱵᱟᱫ ᱨᱮ ᱱᱚᱜᱼᱚᱭ ᱯᱷᱟᱭᱱᱟᱞᱤ ᱦᱮᱡ ᱥᱮᱴᱮᱨ ᱮᱱ ᱛᱟᱵᱚᱱᱟ, ᱡᱟᱦᱟᱸ ᱫᱚ ᱠᱩᱝᱠᱟᱹᱞ ᱠᱟᱸᱰᱟ 2 ᱯᱟᱨᱴ 2 ᱦᱮᱡ ᱮᱱ ᱛᱟᱵᱚᱱᱟ᱾ ᱱᱤᱭᱟᱹ ᱫᱚ ᱟᱹᱰᱤ ᱛᱟᱜᱲᱟ ᱠᱚ ᱵᱷᱤᱰᱤᱭᱳ ᱟᱠᱟᱫ ᱛᱟᱵᱚᱱᱟ, ᱥᱟᱶᱛᱮ ᱟᱹᱰᱤ ᱢᱚᱡᱽ ᱜᱮ ᱟᱹᱭᱠᱟᱹᱣ ᱠᱟᱱᱟ᱾ ᱠᱩᱝᱠᱟᱹᱞ ᱠᱟᱸᱰᱟ ᱪᱮᱫ ᱞᱮᱠᱟ ᱛᱟᱦᱮᱸ ᱠᱟᱱᱟ, ᱚᱱᱟ ᱠᱷᱚᱱ ᱟᱹᱰᱤ ᱦᱮᱵᱤ ᱣᱟᱞᱟ ᱵᱷᱤᱰᱤᱭᱳ ᱦᱩᱭ ᱠᱟᱱᱟ, ᱡᱟᱦᱟᱸ ᱫᱚ ᱱᱤᱭᱟᱹ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫᱟ ᱠᱩᱝᱠᱟᱹᱞ ᱠᱟᱸᱰᱟ 2᱾ ᱛᱚ ᱱᱤᱭᱟᱹ ᱫᱚ ᱦᱤᱨᱳ ᱮᱱᱰ ᱦᱤᱨᱳ ᱫᱚᱠᱚ ᱠᱟᱹᱢᱤ ᱟᱠᱟᱫ ᱛᱟᱵᱚᱱᱟ, ᱥᱮ ᱞᱤᱨᱤᱠᱥ ᱫᱚ ᱥᱟᱡᱟᱣ ᱟᱠᱟᱫ ᱛᱟᱵᱚᱱᱟ ᱯᱷᱟᱭᱱᱮᱥ ᱦᱟᱸᱥᱫᱟ, ᱥᱟᱶᱛᱮ ᱢᱤᱣᱡᱤᱠ ᱫᱚ ᱮᱢ ᱟᱠᱟᱫ ᱛᱟᱵᱚᱱᱟ ᱦᱮᱢᱚᱱᱛ ᱠᱷᱟᱡᱩᱨ ᱥᱟᱶᱛᱮ ᱥᱴᱤᱯᱷᱮᱱ ᱴᱩᱰᱩ ᱥᱴᱩᱰᱤᱭᱳ ᱥᱮᱫ ᱠᱷᱚᱱ, ᱟᱨ ᱥᱤᱝᱜᱟᱨ ᱫᱚ ᱠᱟᱱᱟ ᱥᱴᱤᱯᱷᱮᱱ ᱴᱩᱰᱩ ᱥᱟᱶᱛᱮ ᱢᱚᱱᱤᱠᱟ ᱵᱮᱥᱨᱟ, ᱟᱨ ᱦᱤᱨᱳ ᱟᱨ ᱦᱤᱨᱳᱭᱤᱱ ᱫᱚ ᱢᱮᱱᱟᱭ ᱫᱤᱜᱮᱱ ᱥᱟᱶᱛᱮ ᱢᱟᱨᱤᱭᱟᱢ ᱦᱮᱢᱵᱨᱚᱢ᱾ ᱡᱟᱦᱟᱸ ᱫᱚ ᱯᱟᱹᱦᱤᱞᱟᱜ ᱵᱷᱤᱰᱤᱭᱳ ᱨᱮᱵᱚᱱ ᱧᱮᱞ ᱞᱮᱫ ᱜᱮᱭᱟ, ᱡᱟᱦᱟᱸ ᱫᱚ ᱠᱩᱝᱠᱟᱹᱞ ᱠᱟᱸᱰᱟ, ᱚᱱᱟ ᱵᱷᱤᱰᱤᱭᱳ ᱨᱮᱵᱚᱱ ᱧᱮᱞ ᱞᱮᱫ ᱜᱮᱭᱟ, ᱡᱟᱦᱟᱸ ᱫᱚ ᱫᱤᱜᱮᱱ ᱟᱨ ᱢᱟᱨᱤᱭᱟᱢ ᱦᱮᱢᱵᱨᱚᱢ ᱛᱟᱹᱠᱤᱱ ᱜᱮ ᱱᱤᱭᱟᱹ ᱨᱮᱦᱚᱸ ᱢᱮᱱᱟᱜ ᱠᱤᱱ ᱛᱟᱵᱚᱱ ᱜᱮᱭᱟ᱾ ᱥᱟᱶᱛᱮ ᱰᱟᱭᱨᱮᱠᱥᱚᱱ ᱫᱚ ᱠᱟᱱ ᱛᱟᱵᱚᱱᱟᱭ ᱫᱤᱜᱮᱱ ᱜᱮ, ᱡᱟᱦᱟᱸ ᱫᱚ ᱱᱤᱭᱟᱹ ᱨᱮᱱ ᱟᱨᱴᱤᱥᱴ ᱠᱟᱱ ᱛᱟᱵᱚᱱᱟ ᱥᱮ ᱦᱤᱨᱳ ᱠᱟᱱ ᱛᱟᱵᱚᱱᱟᱭ, ᱟᱨ ᱮᱰᱤᱴ ᱠᱟᱜ ᱛᱟᱵᱚᱱᱟᱭ ᱫᱚ ᱥᱤᱥᱤ ᱥᱟᱶᱛᱮ ᱫᱤᱜᱮᱱ ᱥᱴᱩᱰᱤᱭᱳ ᱫᱩᱢᱠᱟ ᱜᱮ, ᱢᱟᱱᱮ ᱡᱚᱛᱚ ᱠᱤᱪᱷᱩ ᱩᱱᱤ ᱜᱮ ᱦᱮᱱᱰᱮᱞ ᱠᱟᱜ ᱛᱟᱵᱚᱱᱟ᱾ ᱫᱚ ᱦᱤᱨᱳ ᱦᱚᱸᱭ ᱠᱟᱹᱢᱤᱭᱮᱫ ᱛᱟᱵᱚᱱᱟ, ᱥᱟᱶᱛᱮ ᱰᱟᱭᱨᱮᱠᱥᱚᱱ ᱦᱚᱸ ᱩᱱᱤ ᱠᱟᱱ ᱛᱟᱵᱚᱱ ᱜᱮᱭᱟ, ᱥᱟᱶᱛᱮ ᱮᱰᱤᱴ ᱣᱟᱞᱟ ᱦᱚᱸ ᱩᱱᱤ ᱠᱟᱱ ᱛᱟᱵᱚᱱ ᱜᱮᱭᱟ, ᱥᱤᱥᱤ ᱣᱟᱞᱟ ᱦᱚᱸ ᱩᱱᱤ ᱠᱟᱱ ᱛᱟᱵᱚᱱ ᱜᱮᱭᱟ, ᱟᱨ ᱰᱟᱱᱥ ᱜᱨᱩᱯ ᱫᱚ ᱠᱟᱱ ᱛᱟᱵᱚᱱᱟ ᱠᱤᱭᱟᱹ ᱵᱟᱦᱟ, ᱟᱨ ᱠᱮᱢᱮᱨᱟ ᱠᱟᱫᱟ ᱱᱤᱭᱟᱹ ᱫᱚ ᱵᱟᱹᱵᱩ ᱦᱟᱸᱥᱫᱟ, ᱥᱟᱶᱛᱮ ᱟᱨ ᱥᱟᱯᱳᱨᱴᱤᱝ ᱫᱚ ᱢᱮᱱᱟᱜ ᱛᱟᱵᱚᱱᱟ ᱥᱚᱧᱡᱩ ᱫᱩᱜᱩ᱾ ᱟᱨ ᱱᱤᱭᱟᱹ ᱫᱚ ᱟᱹᱰᱤ ᱴᱟᱴᱠᱟ ᱭᱩᱴᱩᱵ ᱪᱮᱱᱮᱞ ᱡᱩᱞᱤᱭᱟᱥ ᱦᱮᱢᱵᱨᱚᱢ ᱮᱱᱴᱟᱨᱴᱮᱱᱢᱮᱱᱴ ᱭᱩᱴᱩᱵ ᱪᱮᱱᱮᱞ ᱠᱚ ᱨᱤᱞᱤᱡᱽ ᱛᱟᱵᱚᱱᱟ ᱦᱟᱸᱜ᱾ ᱛᱚ ᱡᱷᱩᱢᱠᱟ ᱢᱟ ᱟᱹᱰᱤ ᱢᱚᱡᱽ ᱡᱷᱩᱢᱠᱟᱣ ᱠᱟᱱ ᱜᱮ, ᱟᱨ ᱯᱟᱹᱦᱤᱞ ᱠᱷᱚᱱ ᱱᱤᱭᱟᱹ ᱨᱮᱭᱟᱜ ᱨᱟᱯᱛᱟᱨ ᱮ ᱥᱟᱵ ᱴᱷᱤᱠ ᱠᱟᱜ ᱛᱟᱦᱮᱱᱟ, ᱪᱮᱫᱟᱜ ᱥᱮ ᱠᱩᱝᱠᱟᱹᱞ ᱠᱟᱸᱰᱟ 2 ᱫᱚ ᱱᱚᱜᱼᱚᱭ᱾ ᱛᱚ ᱜᱟᱛᱮ ᱠᱚ, ᱠᱩᱝᱠᱟᱹᱞ ᱠᱟᱸᱰᱟ 1 ᱵᱚᱱ ᱧᱮᱞ ᱠᱮᱫᱟ, ᱠᱩᱝᱠᱟᱹᱞ ᱠᱟᱸᱰᱟ 2 ᱦᱮᱡ ᱠᱟᱱᱟ, ᱟᱨ ᱡᱟᱦᱟᱸ ᱫᱚ ᱱᱤᱭᱟᱹ ᱫᱚ ᱯᱩᱨᱟᱹ ᱫᱷᱟᱢᱟᱠᱟᱭ ᱩᱲᱟᱹᱣᱟ ᱦᱟᱸᱜ, ᱚᱱᱠᱟ ᱜᱮ ᱟᱹᱭᱠᱟᱹᱜ ᱠᱟᱱᱟ᱾ ᱛᱚ ᱟᱯᱮᱭᱟᱜ ᱠᱚᱢᱮᱱᱴ ᱵᱚᱠᱥ ᱨᱮ ᱡᱟᱹᱨᱩᱲ ᱞᱟᱹᱭ, ᱛᱚ ᱱᱤᱭᱟᱹ ᱵᱟᱨᱮᱛᱮ ᱟᱯᱮᱭᱟᱜ ᱠᱚᱢᱮᱱᱴ ᱨᱟᱭ ᱨᱮ ᱡᱟᱹᱨᱩᱲ ᱟᱯᱮᱭᱟᱜ ᱚᱯᱤᱱᱤᱭᱚᱱ ᱞᱟᱹᱭ ᱛᱟᱵᱚᱱ ᱯᱮ ᱦᱟᱸᱜ, ᱪᱮᱫ ᱞᱮᱠᱟ ᱱᱤᱭᱟᱹ ᱵᱷᱤᱰᱤᱭᱳ ᱵᱮᱱᱟᱣ ᱠᱟᱱᱟ ᱥᱮ ᱵᱟᱝ᱾ ᱛᱚ ᱱᱤᱭᱟᱹ ᱨᱮ ᱰᱤᱥᱠᱨᱤᱯᱥᱚᱱ ᱞᱟᱛᱟᱨ ᱨᱮ ᱢᱮᱱᱟᱜᱼᱟ ᱞᱤᱝᱠ, ᱞᱤᱝᱠ ᱨᱮ ᱠᱞᱤᱠ ᱠᱟᱛᱮ ᱧᱮᱞ ᱛᱟᱵᱚᱱ ᱯᱮ᱾ ᱥᱟᱶᱛᱮ ᱡᱩᱞᱤᱭᱟᱥ ᱦᱮᱢᱵᱨᱚᱢ ᱮᱱᱴᱟᱨᱴᱮᱱᱢᱮᱱᱴ ᱭᱩᱴᱩᱵ ᱪᱮᱱᱮᱞ ᱦᱚᱸ ᱥᱟᱵᱥᱠᱨᱟᱭᱤᱵ ᱠᱟᱛᱟ ᱵᱚᱱ ᱯᱮ᱾ ᱟᱹᱰᱤ ᱴᱟᱴᱠᱟ ᱯᱷᱩᱞ ᱵᱷᱤᱰᱤᱭᱳ ᱱᱤᱭᱟᱹ ᱠᱚ ᱨᱤᱞᱤᱡᱽ ᱛᱟᱵᱚᱱᱟ, ᱟᱨ ᱡᱟᱹᱥᱛᱤ ᱠᱷᱚᱱ ᱡᱟᱹᱥᱛᱤ ᱥᱟᱯᱳᱨᱴ ᱫᱚᱨᱠᱟᱨ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱟᱨ ᱪᱮᱫ ᱞᱮᱠᱟ ᱯᱮ ᱟᱹᱭᱠᱟᱹᱣ ᱠᱮᱫᱟ ᱚᱱᱟ ᱦᱚᱸ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ, ᱤᱱᱟᱹ ᱫᱚ ᱤᱧᱤᱧ ᱵᱩᱡᱽ ᱛᱟᱵᱚᱱᱟ ᱪᱮᱫ ᱞᱮᱠᱟ ᱯᱮ ᱟᱹᱭᱠᱟᱹᱣ ᱠᱮᱫᱟ᱾ ᱛᱚ ᱢᱟ ᱛᱚᱵᱮ ᱡᱚᱛᱚ ᱜᱮ ᱢᱩᱪᱟᱹᱫ ᱨᱮ ᱡᱚᱦᱟᱨ ᱟᱨ ᱵᱟᱭ᱾ ᱟᱢᱟᱜ ᱞᱮᱜᱮᱢ ᱰᱟᱸᱰᱟ ᱠᱩᱝᱠᱟᱹᱞ ᱠᱟᱸᱰᱟ ᱫᱟᱜ ᱧᱮᱞᱛᱮ ᱤᱧ ᱢᱟ ᱦᱚᱦᱚᱣᱟᱫᱤᱧ᱾ ᱤᱧᱟᱜ ᱞᱮᱜᱮᱢ ᱰᱟᱸᱰᱟ ᱠᱩᱝᱠᱟᱹᱞ ᱠᱟᱸᱰᱟ ᱫᱟᱜ ᱧᱮᱞᱛᱮ ᱤᱧ ᱢᱟ ᱦᱚᱦᱚᱣᱟᱫᱤᱧ᱾ ᱠᱩᱝᱠᱟᱹᱞ ᱠᱟᱸᱰᱟ, ᱫᱟᱜ ᱧᱮᱞᱛᱮ ᱤᱧ ᱢᱟ ᱛᱮᱛᱟᱝ ᱠᱤᱫᱤᱧ᱾